ᱱᱚᱜᱼᱚᱭ ᱡᱟᱦᱟᱸ ᱵᱚᱱ ᱧᱮᱞ ᱧᱟᱢᱮᱫ ᱫᱚ, ᱱᱚᱣᱟ ᱫᱚ ᱵᱤᱨ ᱠᱟᱱᱟ᱾ ᱱᱚᱣᱟ ᱵᱤᱨ ᱨᱮᱫᱚ ᱟᱹᱰᱤ ᱞᱮᱠᱟᱱ ᱫᱟᱨᱮ ᱦᱮᱱᱟᱜᱼᱟ᱾ ᱱᱚᱣᱟ ᱫᱟᱨᱮ ᱠᱚ ᱵᱷᱤᱛᱤᱨ ᱨᱮᱜᱮ ᱥᱟᱨᱡᱚᱢ, ᱢᱟᱛᱠᱚᱢ, ᱟᱨ ᱥᱚᱥᱚ, ᱟᱨᱚ ᱠᱟᱹᱴᱤᱡ ᱠᱟᱹᱴᱤᱡᱟᱜ ᱮᱢᱟᱱ ᱮᱢᱟᱱ ᱫᱟᱨᱮ, ᱛᱮᱨᱮᱞ ᱠᱚ, ᱞᱩᱯᱩᱝ ᱠᱚ, ᱱᱚᱝᱠᱟᱱᱟᱜ ᱨᱟᱱ ᱞᱮᱠᱟᱱᱟᱜ ᱫᱟᱨᱮ ᱠᱚᱦᱚᱸ ᱦᱮᱱᱟᱜᱼᱟ, ᱱᱟᱹᱲᱤ ᱠᱚᱦᱚᱸ ᱦᱮᱱᱟᱜᱼᱟ᱾ ᱱᱚᱣᱟ ᱵᱤᱨ ᱵᱷᱤᱛᱤᱨ ᱨᱮᱜᱮ ᱠᱟᱹᱴᱤᱡ ᱠᱟᱹᱴᱤᱡ ᱫᱟᱨᱮ, ᱠᱟᱹᱴᱤᱡ ᱠᱟᱹᱴᱤᱡ ᱱᱟᱹᱲᱤ, ᱡᱟᱦᱟᱸ ᱫᱚ ᱫᱟᱨᱮ ᱫᱟᱨᱮ ᱛᱮ ᱵᱮᱫᱷᱟᱣ ᱨᱟᱠᱟᱵ ᱠᱚᱜᱼᱟ ᱟᱨ ᱵᱩᱫᱟᱹ ᱫᱷᱟᱨᱮ ᱨᱮᱦᱚᱸ ᱡᱟᱯᱟᱜ ᱠᱚᱜᱼᱟ᱾ ᱱᱚᱣᱟ ᱵᱤᱨ, ᱫᱟᱨᱮ, ᱡᱚ, ᱵᱮᱞᱮ, ᱱᱟᱹᱲᱤ, ᱫᱟᱜ, ᱥᱟᱝ, ᱵᱟᱝᱞᱟ ᱱᱟᱹᱲᱤ ᱠᱚᱦᱚᱸ ᱦᱮᱱᱟᱜᱼᱟ ᱱᱚᱣᱟ ᱵᱤᱨ ᱨᱮᱜᱮ᱾ ᱟᱫᱚ ᱱᱚᱣᱟ ᱵᱤᱨ ᱨᱮ ᱡᱟᱦᱟᱸ ᱫᱟᱨᱮ ᱠᱚ ᱧᱮᱞᱚᱜ ᱠᱟᱱ, ᱱᱚᱣᱟ ᱵᱤᱨ ᱥᱟᱠᱟᱢ ᱠᱷᱚᱱ ᱜᱮ, ᱱᱚᱣᱟ ᱫᱟᱨᱮ ᱥᱟᱠᱟᱢ ᱠᱷᱚᱱ ᱜᱮ ᱟᱵᱚᱣᱟᱜ ᱥᱟᱦᱮᱫ ᱦᱚᱭ ᱦᱚᱸ ᱛᱮᱭᱟᱨᱚᱜ ᱠᱟᱱᱟ᱾ ᱟᱨ ᱚᱱᱟ ᱥᱟᱦᱮᱫ ᱦᱚᱭ ᱟᱵᱚ ᱵᱚᱱ ᱦᱟᱛᱟᱣᱮᱫ ᱛᱮ ᱟᱵᱚ ᱥᱟᱦᱮᱫ ᱵᱚᱱ ᱦᱟᱛᱟᱣᱮᱫᱼᱟ᱾ ᱚᱱᱟ ᱥᱟᱦᱮᱫ ᱦᱚᱭ ᱚᱱᱟ ᱫᱟᱨᱮ ᱥᱟᱠᱟᱢ ᱨᱮ ᱛᱮᱭᱟᱨᱚᱜ ᱠᱟᱱᱟ ᱟᱨ ᱟᱵᱚ ᱵᱚᱱ ᱥᱟᱦᱮᱫ ᱮᱫᱟ᱾ ᱚᱱᱠᱟᱜᱮ ᱡᱩᱫᱤ ᱫᱟᱨᱮ ᱱᱟᱹᱲᱤ ᱠᱚ ᱵᱟᱝ ᱛᱟᱦᱮᱱᱟ, ᱫᱟᱜ ᱡᱟᱹᱲᱤ ᱠᱚᱦᱚᱸ ᱵᱟᱭ ᱫᱟᱜ ᱡᱟᱹᱲᱤᱭᱟ, ᱟᱠᱟᱞ ᱦᱤᱡᱩᱜᱼᱟ᱾ ᱱᱚᱣᱟ ᱫᱟᱜ ᱡᱟᱹᱲᱤ ᱨᱮᱦᱚᱸ ᱢᱤᱫ ᱨᱟᱦᱞᱟ ᱥᱟᱞᱟᱜ ᱢᱤᱫ ᱱᱚᱣᱟ ᱦᱚᱭ ᱠᱚᱭ ᱯᱟᱞᱴᱟᱣ ᱫᱟᱲᱮᱭᱟᱜ ᱛᱮ ᱫᱟᱜ ᱡᱟᱹᱲᱤ ᱟᱹᱜᱩ ᱫᱟᱲᱮᱭᱟᱜᱼᱟ ᱱᱚᱣᱟ ᱫᱟᱨᱮ ᱨᱮᱱᱟᱜ ᱚᱨ ᱛᱮᱜᱮ᱾ ᱱᱚᱝᱠᱟ ᱫᱟᱨᱮ ᱠᱚ ᱡᱩᱫᱤ ᱵᱟᱵᱚᱱ ᱫᱚᱦᱚᱭᱟ, ᱛᱟᱦᱚᱞᱮ ᱨᱟᱦᱞᱟ ᱠᱚᱦᱚᱸ ᱱᱚᱣᱟ ᱨᱮ ᱵᱟᱝ ᱛᱟᱹᱠᱤᱡ ᱠᱟᱛᱮ ᱚᱴᱟᱝ ᱯᱟᱨᱚᱢ ᱪᱟᱞᱟᱜᱼᱟ ᱟᱨ ᱵᱟᱭ ᱡᱟᱹᱲᱤᱭᱟᱵᱚᱱᱟ᱾ ᱟᱫᱚ ᱚᱱᱟᱛᱮ ᱫᱟᱨᱮ ᱵᱤᱨ ᱨᱮ ᱞᱟᱹᱠᱛᱤ ᱠᱟᱱᱟ᱾ ᱥᱮᱬᱟ ᱧᱚᱜ ᱵᱩᱫᱟᱹ ᱫᱟᱨᱮ ᱛᱮᱫᱚ ᱩᱱᱟᱹᱜ ᱫᱚ ᱡᱟᱹᱱᱤᱡ ᱵᱟᱭ ᱜᱚᱦᱚᱲ ᱠᱮᱜᱮᱭᱟ᱾ ᱟᱨ ᱥᱮᱬᱟ ᱥᱮᱬᱟ ᱫᱟᱨᱮ ᱛᱟᱦᱮᱱ ᱠᱷᱟᱱ ᱚᱱᱟ ᱨᱟᱦᱞᱟ ᱠᱚ ᱜᱚᱦᱚᱲ ᱠᱟᱛᱮ ᱡᱟᱹᱲᱤ ᱫᱟᱲᱮ ᱦᱚᱪᱚ ᱠᱮᱭᱟᱭ᱾ ᱚᱱᱟᱛᱮ ᱱᱟᱦᱟᱜ ᱫᱚ ᱪᱮᱫ ᱧᱮᱞᱚᱜ ᱠᱟᱱᱟ? ᱩᱞᱟᱹᱢᱟᱞᱟᱜ ᱠᱟᱱᱟ ᱨᱤᱢᱤᱞ ᱪᱚᱴᱨᱮ, ᱥᱮᱨᱢᱟ ᱪᱚᱴᱨᱮ ᱨᱟᱦᱞᱟ, ᱮᱱᱦᱚᱸ ᱵᱟᱭ ᱡᱟᱹᱲᱤ ᱠᱟᱱᱟ᱾ ᱧᱮᱞ ᱠᱮᱜᱼᱟ ᱵᱚᱱ ᱦᱤᱡᱩᱜ ᱠᱟᱱᱟ ᱨᱟᱦᱞᱟ, ᱮᱱᱦᱚᱸᱭ ᱚᱴᱟᱝ ᱯᱟᱨᱚᱢᱮᱜᱼᱟ᱾ ᱱᱚᱝᱠᱟ ᱫᱟᱨᱮ ᱱᱟᱹᱲᱤ ᱠᱚ ᱡᱟᱹᱱᱤᱡ ᱦᱟᱯᱲᱟᱜ ᱦᱟᱯᱲᱟᱜᱟᱜ ᱵᱟᱹᱱᱩᱜ ᱛᱮᱜᱮ ᱱᱚᱝᱠᱟ ᱫᱚ ᱡᱟᱹᱱᱤᱡ ᱟᱠᱟᱞᱮ ᱥᱮᱴᱮᱨ ᱟᱵᱚᱱ ᱠᱟᱱᱟ᱾ ᱟᱨ ᱱᱚᱣᱟ ᱟᱠᱟᱞ ᱥᱮᱴᱮᱨ ᱠᱷᱟᱹᱛᱤᱨ ᱜᱮ ᱟᱵᱚᱣᱟᱜ ᱪᱟᱥᱵᱟᱥ ᱦᱚᱸ ᱵᱟᱝ ᱦᱩᱭᱩᱜ ᱠᱟᱱᱟ᱾ ᱪᱟᱥᱵᱟᱥ ᱥᱟᱞᱟᱜ ᱫᱚ ᱟᱵᱚ ᱫᱚ ᱢᱤᱫ ᱱᱚᱣᱟ ᱡᱟᱹᱯᱩᱫ ᱡᱟᱹᱲᱤ ᱞᱟᱹᱠᱛᱤ ᱠᱟᱱᱟ᱾ ᱟᱨ ᱚᱱᱟ ᱡᱟᱹᱯᱩᱫ ᱡᱟᱹᱲᱤ ᱵᱟᱵᱚᱱ ᱧᱟᱢ ᱞᱮᱠᱷᱟᱱ ᱪᱤᱠᱟᱹ ᱛᱮᱵᱚᱱ ᱪᱟᱥᱟ? ᱟᱨ ᱡᱟᱹᱯᱩᱫ ᱡᱟᱹᱲᱤ ᱥᱟᱶ ᱫᱚ ᱱᱚᱣᱟ ᱫᱟᱨᱮ ᱱᱟᱹᱲᱤ ᱨᱮᱱᱟᱜ ᱦᱚᱸ ᱥᱟᱹᱜᱟᱹᱭ ᱦᱮᱱᱟᱜᱼᱟ᱾ ᱱᱚᱣᱟ ᱫᱟᱨᱮ ᱱᱟᱹᱲᱤ ᱨᱮᱱᱟᱜ ᱡᱟᱦᱟᱸ ᱚᱨ, ᱚᱱᱟ ᱚᱨ ᱡᱤᱱᱤᱥᱴᱟᱜ ᱵᱟᱝ ᱛᱟᱦᱮᱱᱟ ᱥᱮᱬᱟ ᱫᱟᱨᱮ ᱵᱟᱝ ᱛᱟᱦᱮᱱ ᱠᱷᱟᱱ᱾ ᱟᱨ ᱚᱱᱟ ᱨᱟᱦᱞᱟ ᱵᱟᱭ ᱚᱨ ᱟᱹᱜᱩᱭᱟ, ᱵᱟᱭ ᱛᱟᱹᱠᱤᱡᱚᱜᱼᱟ᱾ ᱱᱚᱝᱠᱟ ᱠᱟᱛᱮ ᱱᱚᱣᱟ ᱥᱮᱨᱢᱟ ᱡᱟᱹᱲᱤ ᱠᱚᱦᱚᱸ, ᱱᱚᱣᱟ ᱨᱟᱦᱞᱟ ᱡᱟᱹᱲᱤ ᱠᱚᱦᱚᱸᱭ ᱟᱠᱟᱞᱮ ᱟᱹᱜᱩ ᱟᱵᱚᱱᱟ᱾ ᱱᱚᱜᱼᱚᱭ ᱧᱮᱞᱮᱫ ᱜᱮᱭᱟ ᱵᱚᱱ ᱫᱤᱱᱟᱹᱢ ᱫᱤᱱ ᱜᱮ, ᱡᱟᱦᱟᱸ ᱫᱚ ᱨᱟᱦᱞᱟ ᱩᱞᱟᱹᱢᱟᱞᱟ ᱠᱟᱛᱮ ᱯᱟᱨᱚᱢ ᱪᱟᱞᱟᱜ ᱠᱟᱱᱟ᱾ ᱱᱚᱣᱟ ᱮᱴᱟᱜ ᱠᱚᱨᱮ ᱫᱚᱭ ᱫᱟᱜ ᱡᱟᱹᱲᱤᱭᱮᱜᱼᱟ, ᱟᱹᱛᱩᱭᱮᱜᱼᱟᱭ᱾ ᱱᱚᱝᱠᱟ ᱟᱵᱚ ᱱᱚᱣᱟ ᱠᱚᱨᱮ ᱫᱚ ᱫᱟᱜ ᱡᱟᱹᱲᱤ ᱥᱮᱨᱢᱟ ᱪᱮᱛᱟᱱ ᱨᱮ ᱨᱟᱦᱞᱟ ᱦᱮᱱᱟᱜ ᱨᱮᱦᱚᱸ ᱮᱱᱦᱚᱸᱭ ᱚᱴᱟᱝ ᱯᱟᱨᱚᱢᱮᱜᱼᱟ᱾ ᱱᱚᱣᱟ ᱫᱚ ᱡᱟᱹᱱᱤ ᱠᱷᱟᱱ ᱟᱵᱚ ᱱᱚᱣᱟ ᱮᱞᱟᱠᱟ ᱨᱮ, ᱱᱚᱣᱟ ᱵᱤᱨ ᱵᱩᱨᱩ ᱨᱮ ᱥᱮᱬᱟ ᱧᱚᱜ ᱫᱟᱨᱮ ᱵᱟᱹᱱᱩᱜ ᱠᱷᱟᱹᱛᱤᱨ ᱜᱮ ᱵᱩᱡᱷᱟᱹᱜ ᱠᱟᱱᱟ ᱵᱟᱭ ᱡᱟᱹᱲᱤᱭᱮᱜᱼᱟ᱾ ᱟᱫᱚ ᱱᱚᱣᱟ ᱫᱟᱨᱮ ᱱᱟᱹᱲᱤ ᱠᱚᱫᱚ ᱟᱹᱛᱷᱟᱹᱲᱤ ᱵᱟᱝ ᱢᱟᱜ ᱠᱟᱛᱮ ᱡᱩᱫᱤ ᱞᱟᱹᱠᱛᱤ ᱡᱟᱹᱱᱤᱡ ᱜᱮᱵᱚᱱ ᱵᱮᱵᱷᱟᱨ ᱠᱮᱭᱟ, ᱛᱟᱦᱚᱞᱮ ᱥᱟᱱᱟᱢᱟᱜ ᱛᱮᱜᱮ ᱵᱚᱱ ᱥᱟᱶᱟᱭ ᱠᱚᱜᱼᱟ᱾ ᱪᱟᱥᱵᱟᱥ ᱛᱮᱦᱚᱸ, ᱫᱟᱨᱮ ᱱᱟᱹᱲᱤ ᱛᱮᱦᱚᱸ, ᱨᱟᱱ ᱢᱩᱨᱜᱟᱹᱱ ᱛᱮᱦᱚᱸ, ᱟᱨ ᱡᱚ ᱵᱤᱞᱤ ᱛᱮᱦᱚᱸ᱾ ᱱᱚᱝᱠᱟ ᱟᱵᱚ ᱛᱟᱞᱟᱨᱮ ᱵᱩᱡᱽ ᱵᱟᱰᱟᱭ ᱟᱹᱰᱤ ᱠᱚᱢᱚᱜ ᱠᱟᱱᱟ ᱟᱨ ᱫᱟᱨᱮ ᱢᱟᱜ ᱡᱟᱹᱥᱛᱤᱜ ᱠᱟᱱᱟ᱾ ᱫᱟᱨᱮ ᱫᱚ ᱢᱤᱫ ᱵᱚᱸᱜᱟ ᱞᱮᱠᱟ ᱦᱚᱸ ᱵᱚᱱ ᱢᱟᱱᱟᱣᱮ ᱜᱮᱭᱟ ᱟᱨ ᱢᱟᱱᱟᱣᱮ ᱠᱟᱱᱟ ᱵᱚᱱ᱾ ᱱᱩᱭ ᱵᱚᱸᱜᱟ ᱫᱟᱨᱮ ᱫᱚ ᱡᱤᱣᱤ ᱦᱮᱱᱟᱜ ᱛᱟᱭᱟ᱾ ᱚᱱᱟᱛᱮ ᱡᱟᱦᱟᱸ ᱛᱤᱥᱚᱜ ᱦᱟᱯᱲᱟᱢ ᱠᱚᱫᱚ ᱫᱟᱨᱮ ᱠᱚ ᱢᱟᱜ ᱞᱮᱠᱷᱟᱱ ᱜᱮ ᱯᱳᱭᱞᱳ ᱠᱚ ᱜᱚᱴᱟᱜᱼᱟ ᱟᱨ ᱞᱟᱹᱠᱛᱤ ᱡᱟᱹᱱᱤᱡ ᱠᱚ ᱢᱟᱜᱽ ᱛᱟᱦᱮᱸᱫᱼᱟ᱾ ᱚᱱᱟᱛᱮ ᱵᱚᱱ ᱟᱸᱡᱚᱢ ᱟᱹᱜᱩ ᱟᱠᱟᱫ ᱜᱮᱭᱟ ᱟᱨ ᱢᱤᱫ ᱵᱟᱨ ᱦᱟᱯᱲᱟᱢ ᱠᱚᱫᱚ ᱵᱚᱱ ᱧᱮᱞ ᱟᱠᱟᱫ ᱠᱚᱣᱟ, ᱱᱚᱝᱠᱟ ᱞᱟᱹᱠᱛᱤ ᱡᱟᱹᱱᱤ ᱜᱮᱠᱚ ᱢᱟᱜᱽ ᱛᱟᱦᱮᱸᱫᱼᱟ ᱟᱨ ᱢᱟᱜᱽ ᱞᱟᱦᱟ ᱨᱮᱠᱚ ᱡᱚᱦᱟᱨᱟᱜ ᱛᱟᱦᱮᱸᱫᱼᱟ᱾ ᱟᱨ ᱫᱟᱨᱮ ᱨᱮᱱᱟᱜ ᱦᱚᱸ ᱡᱤᱣᱤ ᱦᱮᱱᱟᱜᱼᱟ, ᱱᱚᱣᱟ ᱵᱚᱱ ᱵᱟᱰᱟᱭ ᱟᱠᱟᱫ ᱟᱨ ᱱᱚᱣᱟ ᱤᱫᱤ ᱠᱟᱛᱮ ᱢᱤᱫ ᱵᱤᱜᱽᱜᱟᱱᱤ ᱜᱚᱵᱮᱥᱚᱱᱟ ᱠᱟᱛᱮ ᱞᱟᱹᱭ ᱥᱚᱫᱚᱨ ᱟᱠᱟᱫ ᱵᱚᱱᱟ ᱟᱵᱚᱣᱟᱜ ᱫᱟᱨᱮ ᱵᱚᱸᱜᱟ ᱵᱩᱨᱩ ᱧᱮᱞᱛᱮ᱾ ᱱᱚᱝᱠᱟ ᱫᱟᱨᱮ ᱠᱚ ᱟᱞᱚᱵᱚᱱ ᱢᱟᱜᱽ ᱢᱟ, ᱦᱟᱯᱲᱟᱜ ᱦᱟᱯᱲᱟᱜ ᱫᱟᱨᱮ ᱵᱚᱱ ᱦᱟᱨᱟ ᱦᱚᱪᱚᱭ ᱢᱟ ᱟᱨ ᱚᱱᱟ ᱨᱮᱱᱟᱜ ᱥᱟᱶᱟᱭ ᱫᱚ ᱟᱵᱚ ᱵᱚᱱ ᱧᱟᱢᱟ᱾ ᱟᱨ ᱱᱚᱝᱠᱟᱜᱮ ᱫᱟᱨᱮ ᱨᱟᱠᱷᱟ ᱡᱚᱜᱟᱣ ᱠᱟᱛᱮ ᱵᱚᱱ ᱞᱟᱦᱟ ᱦᱤᱡᱩᱜ ᱢᱟ᱾ ᱟᱨ ᱚᱱᱟ ᱫᱟᱨᱮ ᱨᱮᱱᱟᱜ ᱤᱫᱤ ᱠᱟᱛᱮ ᱟᱵᱚ ᱵᱚᱱ ᱵᱩᱡᱽ ᱵᱟᱰᱟᱭ ᱢᱟ, ᱫᱟᱨᱮ ᱫᱚ ᱛᱤᱱᱟᱹᱜ ᱢᱟᱹᱱᱢᱤ ᱞᱟᱜᱟᱫ ᱛᱮ ᱥᱮ ᱡᱤᱭᱟᱹᱞᱤ ᱞᱟᱜᱟᱫ ᱛᱮᱫᱚ ᱜᱩᱱᱚᱢᱟᱱᱟᱭ ᱢᱮᱱᱛᱮ ᱟᱨ ᱥᱟᱶᱟᱭᱟᱭ ᱢᱮᱱᱛᱮ ᱟᱨ ᱡᱤᱣᱤ ᱡᱟᱹᱛᱤ ᱦᱚᱲᱢᱚ ᱟᱵᱚᱱᱟᱜ ᱱᱟᱯᱟᱭᱮ ᱫᱚᱦᱚᱭᱟ᱾ ᱱᱚᱝᱠᱟᱱᱟᱜ ᱢᱤᱫ ᱫᱟᱨᱮ ᱱᱟᱹᱲᱤ ᱨᱮᱦᱚᱸ ᱜᱩᱱ ᱫᱚ ᱦᱮᱱᱟᱜᱼᱟ᱾ ᱚᱱᱟᱛᱤᱧ ᱢᱮᱱᱟ, ᱫᱟᱨᱮ ᱫᱚ ᱟᱹᱛᱷᱟᱹᱲᱤ ᱟᱞᱚᱯᱮ ᱢᱟᱜᱽ ᱛᱟᱵᱚᱱᱟ, ᱞᱟᱹᱠᱛᱤ ᱡᱟᱹᱱᱤ ᱜᱮ ᱢᱟᱜᱽ ᱯᱮ᱾ ᱟᱨ ᱱᱚᱣᱟ ᱜᱮ ᱢᱮᱱ ᱠᱟᱛᱮ ᱟᱫᱚ ᱵᱮᱥᱤ ᱵᱟᱝ ᱨᱚᱲ ᱠᱟᱛᱮ ᱛᱮᱦᱮᱧ ᱦᱚᱸ ᱤᱧᱟᱹᱜ ᱠᱟᱛᱷᱟᱧ ᱛᱮᱦᱮᱧ ᱞᱮᱠᱟᱧ ᱢᱩᱪᱟᱹᱫ ᱮᱫᱟ᱾